ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱛᱤᱦᱤᱧᱟᱜ ᱵᱷᱤᱰᱤᱭᱳ ᱨᱮᱫᱚ ᱵᱚᱱ ᱵᱟᱲᱟᱭᱟ ᱢᱤᱫᱴᱮᱱ ᱥᱟᱱᱛᱷᱟᱞᱤ ᱨᱮᱱᱟᱜ ᱡᱚᱵᱚᱨᱡᱚᱥᱛ ᱵᱷᱤᱰᱤᱭᱳ ᱠᱮ ᱵᱟᱨᱮ ᱛᱮ, ᱡᱟᱦᱟᱸ ᱵᱷᱤᱰᱤᱭᱳ ᱫᱚ 12 ᱚᱠᱴᱳᱵᱚᱨ ᱦᱤᱞᱳᱜ ᱨᱤᱞᱤᱡᱽ ᱞᱮᱱᱟ ᱱᱚᱣᱟ ᱥᱟᱞ ᱜᱮ, ᱭᱟᱱᱤ ᱢᱤᱫ ᱢᱟᱹᱦᱱᱟᱹ ᱚᱱᱟ ᱵᱷᱤᱰᱤᱭᱳ ᱨᱤᱞᱤᱡᱽ ᱠᱟᱛᱮ ᱦᱩᱭᱩᱜ ᱠᱟᱱᱟ᱾ ᱟᱨ ᱠᱟᱯᱷᱤ ᱡᱚᱵᱚᱨᱡᱚᱥᱛ ᱵᱷᱤᱰᱤᱭᱳ ᱠᱟᱱᱟ᱾ ᱱᱤᱛ ᱦᱟᱹᱵᱤᱡ ᱛᱮ ᱚᱱᱟ ᱵᱷᱤᱰᱤᱭᱳ ᱨᱮ 1 ᱠᱟᱨᱳᱲ ᱵᱷᱤᱭᱩᱡᱽ ᱠᱚ ᱠᱨᱚᱥ ᱪᱩᱠᱟᱹᱣ ᱟᱠᱟᱫᱼᱟ, ᱢᱚᱛᱞᱚᱵ 1 ᱠᱟᱨᱳᱲ ᱠᱷᱚᱱ ᱦᱚᱸ ᱡᱟᱫᱟ ᱵᱷᱤᱭᱩᱡᱽ ᱠᱚ ᱦᱮᱡ ᱪᱩᱠᱟᱹᱣ ᱟᱠᱟᱱᱟ᱾ ᱡᱚᱛᱚᱣᱟᱜ ᱡᱟᱱᱠᱟᱨᱤ ᱵᱚᱱ ᱵᱟᱲᱟᱭᱟ ᱱᱚᱣᱟ ᱵᱷᱤᱰᱤᱭᱳ ᱨᱮᱜᱮ, ᱮᱦᱚᱵ ᱠᱷᱚᱱ ᱢᱩᱪᱟᱹᱫ ᱦᱟᱹᱵᱤᱡ ᱯᱮ ᱛᱟᱦᱮᱱ ᱛᱟᱵᱚᱱᱟ᱾ ᱛᱷᱚᱲᱟ ᱜᱟᱱ ᱦᱚᱸ ᱵᱷᱤᱰᱤᱭᱳ ᱟᱞᱚ ᱯᱮ ᱥᱠᱤᱯ ᱛᱟᱵᱚᱱᱟ, ᱛᱟᱵ ᱜᱮ ᱥᱟᱱᱟᱢ ᱡᱟᱱᱠᱟᱨᱤ ᱫᱚᱯᱮ ᱵᱟᱲᱟᱭ ᱫᱟᱲᱮᱭᱟᱜᱼᱟ᱾ ᱛᱚ ᱱᱚᱣᱟ ᱵᱷᱤᱰᱤᱭᱳ ᱫᱚᱵᱚᱱ ᱧᱮᱞ ᱧᱟᱢ ᱞᱮᱫᱟ ᱢᱟᱦᱮᱱᱛᱟ ᱥᱚᱨᱮᱱ ᱚᱯᱷᱤᱥᱤᱭᱟᱞ ᱭᱩᱴᱩᱵᱽ ᱪᱮᱱᱮᱞ ᱨᱮ᱾ ᱟᱨ ᱱᱚᱣᱟ ᱵᱷᱤᱰᱤᱭᱳ ᱨᱮᱱᱟᱜ ᱡᱟᱦᱟᱸ ᱴᱟᱭᱴᱮᱞ ᱠᱟᱱᱟ, ᱚᱱᱟ ᱫᱚ ᱴᱩᱭᱞᱟᱹ ᱥᱟᱹᱫᱷᱩ ᱵᱟᱵᱟᱡᱤ, ᱱᱚᱝᱠᱟ ᱛᱟᱦᱮᱸ ᱞᱮᱱᱟ ᱚᱱᱟ ᱜᱟᱱᱟ ᱨᱮᱱᱟᱜ ᱴᱟᱭᱴᱮᱞ᱾ ᱟᱨ ᱡᱮᱭᱥᱮ ᱠᱤ ᱞᱟᱹᱭᱟᱫ ᱯᱮᱭᱟ, 1 ᱠᱟᱨᱳᱲ ᱵᱷᱤᱭᱩᱡᱽ ᱠᱨᱚᱥ ᱪᱩᱠᱟᱹᱣ ᱠᱟᱜᱼᱟᱭ᱾ ᱮᱠ ᱢᱟᱹᱦᱱᱟᱹ ᱨᱮᱜᱮ 1 ᱠᱟᱨᱳᱲ ᱵᱷᱤᱭᱩᱡᱽ ᱮ ᱠᱨᱚᱥ ᱪᱩᱠᱟᱹᱣ ᱠᱟᱜᱼᱟ᱾ ᱱᱚᱣᱟ ᱜᱟᱱᱟ ᱫᱚ ᱤᱱᱟᱹᱜ ᱡᱚᱵᱚᱨᱡᱚᱥᱛ ᱢᱮᱱᱟᱜᱼᱟ ᱥᱮ ᱵᱟᱹᱱᱩᱜᱼᱟ, ᱱᱚᱣᱟ ᱫᱚ ᱟᱯᱮ ᱯᱮ ᱞᱟᱹᱭ ᱛᱟᱵᱚᱱᱟ᱾ ᱞᱮᱠᱤᱱ ᱢᱤᱫᱴᱮᱡ ᱭᱩᱴᱩᱵᱽ ᱨᱮᱱᱟᱜ ᱟᱞᱜᱳᱨᱤᱫᱚᱢ ᱢᱮᱱᱟᱜᱼᱟ ᱠᱤ ᱡᱟᱦᱟᱸᱴᱟᱜ ᱜᱟᱱᱟ ᱨᱮ ᱡᱟᱫᱟ ᱮᱱᱜᱮᱡᱢᱮᱱᱴ ᱧᱟᱢ ᱛᱟᱦᱮᱱᱟ, ᱚᱱᱟ ᱫᱚ ᱭᱩᱴᱩᱵᱽ ᱡᱟᱫᱟᱭ ᱯᱨᱚᱢᱳᱴ ᱛᱟᱦᱮᱱᱟ᱾ ᱛᱚ ᱚᱱᱟ ᱛᱮᱜᱮ ᱱᱚᱣᱟ ᱵᱷᱤᱰᱤᱭᱳ ᱨᱮᱫᱚ ᱠᱟᱨᱳᱲᱚ ᱠᱟᱨᱳᱲᱚ ᱨᱮ ᱵᱷᱤᱭᱩᱡᱽ ᱪᱟᱞᱟᱣ ᱪᱩᱠᱟᱹᱣ ᱠᱟᱱᱟ᱾ ᱯᱟᱢᱯᱟ ᱢᱩᱨᱢᱩ ᱢᱮᱱᱟᱭᱟ, ᱩᱱᱤ ᱠᱟᱯᱷᱤ ᱡᱚᱵᱚᱨᱡᱚᱥᱛ ᱛᱟᱹᱨᱤᱠᱮ ᱛᱮ ᱱᱚᱣᱟ ᱨᱮ ᱮᱠᱴᱤᱝ ᱟᱠᱟᱫᱼᱟᱭ᱾ ᱩᱱᱤᱭᱟᱜ ᱮᱠᱴᱤᱝ ᱦᱟᱨᱮᱠ ᱦᱚᱲ ᱠᱚ ᱠᱩᱥᱤ ᱠᱟᱣᱫᱟ᱾ ᱢᱚᱛᱞᱚᱵ ᱵᱚᱱ ᱢᱮᱱ ᱫᱟᱲᱮᱭᱟᱜᱼᱟ ᱠᱤ ᱠᱟᱨᱳᱲᱚ ᱨᱮ ᱱᱚᱣᱟ ᱵᱷᱤᱭᱩᱡᱽ ᱢᱮᱱᱟᱜ ᱠᱚᱣᱟ ᱟᱨ ᱠᱟᱨᱳᱲᱚ ᱦᱚᱲ ᱱᱚᱣᱟ ᱡᱟᱦᱟᱸ ᱵᱷᱤᱰᱤᱭᱳ ᱢᱮᱱᱟᱜᱼᱟ, ᱚᱱᱟ ᱠᱚ ᱠᱩᱥᱤ ᱠᱟᱣᱫᱟ᱾ ᱟᱨ ᱜᱮ ᱦᱤᱡᱩᱜ ᱠᱟᱱ ᱫᱤᱱ ᱨᱮ ᱠᱟᱨᱳᱲᱚ ᱨᱮ ᱱᱤᱛᱚᱜ 1 ᱠᱟᱨᱳᱲ ᱦᱮᱱᱟᱜᱼᱟ, ᱦᱤᱡᱩᱜ ᱠᱟᱱ ᱴᱟᱭᱤᱢ ᱨᱮ ᱦᱳ ᱥᱟᱠᱛᱟ ᱦᱮ ᱠᱤ 2 ᱠᱷᱚᱡ ᱞᱮ ᱠᱟᱛᱮ 5 ᱠᱟᱨᱳᱲ ᱛᱟᱠ ᱚᱱᱟ ᱨᱮ ᱵᱷᱤᱭᱩᱡᱽ ᱦᱮᱡ ᱫᱟᱲᱮᱭᱟᱜᱼᱟ᱾ ᱟᱨ ᱵᱚᱱ ᱢᱮᱱ ᱫᱟᱲᱮᱭᱟᱜᱼᱟ ᱠᱤ ᱥᱟᱱᱛᱷᱟᱞᱤ ᱨᱮᱱᱟᱜ ᱱᱚᱣᱟ ᱫᱚ ᱢᱤᱫᱴᱮᱱ ᱯᱷᱟᱨᱥᱴ ᱚᱱᱠᱟᱱᱟᱜ ᱵᱷᱤᱰᱤᱭᱳ ᱠᱟᱱᱟ, ᱡᱟᱦᱟᱸ ᱨᱮ ᱮᱠ ᱢᱟᱹᱦᱱᱟᱹ ᱠᱮ ᱟᱱᱫᱟᱨ ᱜᱮ 1 ᱠᱟᱨᱳᱲ ᱵᱷᱤᱭᱩᱡᱽ ᱮ ᱠᱨᱚᱥ ᱠᱮᱫᱟ᱾ ᱟᱜᱟᱨ ᱟᱯᱮ ᱱᱚᱝᱠᱟᱱᱟᱜ ᱵᱷᱤᱰᱤᱭᱳ ᱠᱮ ᱵᱟᱨᱮ ᱛᱮᱯᱮ ᱵᱟᱲᱟᱭᱟ, ᱡᱟᱦᱟᱸ ᱵᱷᱤᱰᱤᱭᱳ ᱨᱮ ᱮᱠ ᱢᱟᱹᱦᱱᱟᱹ ᱠᱮ ᱟᱱᱫᱟᱨ ᱨᱮ 1 ᱠᱟᱨᱳᱲ ᱵᱷᱤᱭᱩᱡᱽ ᱦᱮᱡ ᱠᱟᱱᱟ, ᱛᱚ ᱠᱚᱢᱮᱱᱴ ᱥᱮᱠᱥᱚᱱ ᱨᱮ ᱡᱟᱹᱨᱩᱲ ᱯᱮ ᱵᱟᱲᱟᱭ ᱦᱚᱪᱚᱧᱟ᱾ ᱦᱳ ᱥᱟᱠᱛᱟ ᱦᱮ ᱠᱤ ᱤᱧᱟᱹᱜ ᱚᱱᱟ ᱨᱮ ᱵᱟᱨᱮ ᱛᱮ ᱱᱚᱞᱮᱡᱽ ᱵᱟᱹᱱᱩᱜ ᱛᱤᱧᱟᱹ᱾ ᱟᱹᱰᱤ ᱟᱹᱰᱤ ᱥᱟᱨᱦᱟᱣ ᱟᱯᱮ ᱡᱚᱛᱚ ᱦᱚᱲᱟᱜ ᱱᱚᱣᱟ ᱵᱷᱤᱰᱤᱭᱳ ᱡᱮ ᱯᱮ ᱧᱮᱞ ᱠᱮᱫᱟ ᱚᱱᱟ ᱞᱟᱹᱜᱤᱫ ᱛᱮ᱾ ᱟᱨᱦᱚᱸ ᱱᱚᱝᱠᱟ ᱜᱮ ᱥᱟᱱᱛᱷᱟᱞᱤ ᱨᱮᱱᱟᱜ ᱤᱱᱯᱷᱚᱨᱢᱮᱥᱚᱱ ᱵᱷᱤᱰᱤᱭᱳ ᱵᱟᱲᱟᱭ ᱞᱟᱹᱜᱤᱫ ᱛᱮ ᱤᱧᱟᱹᱜ ᱪᱮᱱᱮᱞ, ᱭᱩᱴᱩᱵᱽ ᱪᱮᱱᱮᱞ ᱡᱟᱹᱨᱩᱲ ᱯᱮ ᱥᱟᱵᱥᱠᱨᱟᱭᱤᱵ ᱠᱟᱜᱼᱟ, ᱥᱟᱛ ᱨᱮ ᱯᱷᱮᱥᱵᱩᱠ ᱯᱮᱡᱽ ᱨᱟᱡᱮᱥ ᱥᱚᱨᱮᱱ ᱚᱯᱷᱤᱥᱤᱭᱟᱞ ᱦᱚᱸ ᱡᱟᱹᱨᱩᱲ ᱯᱮ ᱯᱷᱚᱞᱳᱭᱟ᱾ ᱚᱸᱰᱮ ᱦᱚᱸ ᱢᱚᱡᱽ ᱢᱚᱡᱽ ᱤᱱᱯᱷᱚᱨᱢᱮᱥᱚᱱ ᱥᱟᱱᱛᱷᱟᱞᱤ ᱨᱮᱱᱟᱜ ᱵᱚᱱ ᱧᱟᱢᱟ᱾ ᱟᱨ ᱡᱟᱦᱟᱱᱟᱜ ᱜᱮ ᱥᱟᱱᱛᱷᱟᱞᱤ ᱨᱮᱱᱟᱜ ᱤᱱᱯᱷᱚᱨᱢᱮᱴᱤᱵᱷ ᱵᱷᱤᱰᱤᱭᱳ ᱛᱟᱦᱮᱱᱟ, ᱚᱱᱟ ᱫᱚ ᱤᱧᱟᱹᱜ ᱪᱮᱱᱮᱞ ᱠᱮ ᱢᱟᱫᱽᱫᱷᱚᱢ ᱛᱮᱯᱮ ᱧᱮᱞ ᱧᱟᱢᱟ᱾ ᱟᱹᱰᱤ ᱟᱹᱰᱤ ᱥᱟᱨᱦᱟᱣ ᱟᱯᱮ ᱡᱚᱛᱚ ᱦᱚᱲᱟᱜ᱾ ᱟᱨ ᱢᱤᱫ ᱫᱷᱟᱣ ᱟᱯᱮ ᱡᱚᱛᱚ ᱦᱚᱲ ᱤᱧ ᱛᱚᱨᱚᱯ ᱥᱮᱫ ᱠᱷᱚᱱ ᱡᱚᱦᱟᱨ᱾